ᱡᱚᱦᱟᱨ ᱡᱤᱛᱠᱟᱹᱨ᱾ সমস্ত আদিবাসী গ্রামগুলিতে অলচিকি লিপিতে পঠন পাঠন চালু করতে হবে। করতে হবে, করতে হবে। আরে ধামসা নয়, মাদল নয়, মাতৃভাষায় শিক্ষা চাই। শিক্ষা চাই, শিক্ষা চাই। ধামসা নয়, মাদল নয়, মাতৃভাষায় শিক্ষা চাই। শিক্ষা চাই, শিক্ষা চাই। সমস্ত আদিবাসী এলাকাতে আদিবাসীদের ধর্মীয় জাহের থানে পাট্টা প্রদান করতে হবে। করতে হবে, করতে হবে। সমস্ত আদিবাসী এলাকাতে আদিবাসীদের ধর্মীয় জাহের থানে পাট্টা প্রদান করতে হবে। করতে হবে, করতে হবে। সমস্ত আদিবাসী গ্রামগুলিতে অলচিকি লিপিতে পঠন পাঠন চালু করতে হবে। করতে হবে, করতে হবে। ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱫᱚ ᱵᱟᱵᱚᱱ ᱵᱟᱛᱟᱣᱟ᱾ ᱵᱟᱵᱚᱱ ᱦᱟᱛᱟᱣᱟ᱾ ᱢᱟᱨᱟᱝ ᱵᱩᱨᱩ ᱦᱤᱛᱟᱹᱭ᱾ ᱥᱟᱱᱛᱟᱲᱤ ᱯᱟᱹᱨᱥᱤ ᱛᱮ ᱯᱨᱟᱭᱢᱟᱨᱤ ᱠᱷᱚᱱᱟᱜ ᱵᱤᱨᱫᱟᱹᱜᱟᱲ ᱫᱷᱟᱹᱵᱤᱡ ᱚᱞᱚᱜ ᱯᱟᱲᱦᱟᱣ ᱪᱟᱹᱞᱩᱜ ᱢᱟ, ᱱᱚᱣᱟ ᱫᱟᱹᱵᱤ ᱫᱚ ᱟᱭᱢᱟ ᱫᱤᱱ ᱢᱟᱲᱟᱝ ᱨᱮᱭᱟᱜ᱾ ᱚᱱᱟ ᱫᱟᱹᱵᱤ ᱡᱳᱨ ᱛᱮᱜᱮ ᱯᱚᱪᱷᱤᱢ ᱵᱟᱝᱞᱟ ᱯᱚᱱᱚᱛ ᱨᱮ ᱵᱟᱝ ᱨᱮᱦᱚᱸ ᱛᱩᱨᱩᱭ ᱜᱚᱴᱟᱝ ᱡᱮᱜᱮᱛ ᱵᱤᱨᱫᱟᱹᱜᱟᱲ, 40 ᱜᱚᱴᱟᱝ ᱠᱚᱞᱮᱡᱽ ᱥᱟᱶᱛᱮ ᱟᱭᱢᱟ ᱥᱟᱸᱜᱮ ᱯᱨᱟᱭᱢᱟᱨᱤ ᱵᱤᱨᱫᱟᱹᱜᱟᱲ, ᱢᱟᱫᱽᱫᱷᱚᱢᱤᱠ ᱵᱤᱨᱫᱟᱹᱜᱟᱲ ᱠᱚᱨᱮ ᱚᱞᱚᱜ ᱯᱟᱲᱦᱟᱣ ᱮᱛᱚᱦᱚᱵ ᱟᱠᱟᱱᱟ᱾ ᱱᱤᱛᱚᱜ ᱟᱭᱢᱟ ᱴᱚᱴᱷᱟ ᱨᱮᱜᱮ ᱥᱟᱱᱛᱟᱲᱤ ᱢᱤᱰᱤᱭᱟᱢ ᱵᱤᱨᱫᱟᱹᱜᱟᱲ ᱟᱹᱣᱨᱤ ᱡᱷᱤᱡᱚᱜᱼᱟ᱾ ᱱᱤᱭᱟᱹ ᱪᱟᱸᱫᱚ ᱨᱮᱱᱟᱜ ᱯᱟᱨᱚᱢᱮᱱ 25 ᱯᱷᱮᱵᱽᱨᱩᱣᱟᱨᱤ ᱦᱤᱞᱳᱜ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱚᱞᱚᱜ ᱯᱟᱲᱦᱟᱣ ᱪᱟᱹᱞᱩ ᱨᱮᱭᱟᱜ ᱫᱟᱹᱵᱤ ᱟᱛᱮᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱯᱚᱪᱷᱤᱢ ᱢᱮᱫᱤᱱᱤᱯᱩᱨ ᱡᱮᱞᱟ ᱨᱮᱭᱟᱜ ᱨᱳᱰ ᱪᱚᱱᱫᱨᱚᱠᱳᱱᱟ ᱨᱮ ᱡᱟᱹᱛᱤᱭᱟᱹᱨᱤ ᱥᱚᱲᱚᱠ ᱠᱚ ᱡᱟᱸᱜᱮ ᱞᱮᱫᱟ᱾ ᱞᱟᱹᱭ ᱛᱚᱨᱟ ᱞᱮᱠ ᱠᱟᱱᱟ, ᱚᱱᱟ ᱫᱟᱹᱵᱤ ᱡᱳᱨ ᱛᱮᱜᱮ ᱠᱮᱥᱯᱩᱨ ᱟᱨ ᱜᱚᱲᱵᱮᱛᱟ 1, ᱜᱚᱲᱵᱮᱛᱟ 3 ᱱᱟᱢᱵᱟᱨ ᱵᱞᱚᱠ ᱨᱮᱭᱟᱜ 15 ᱜᱚᱴᱟᱝ ᱯᱨᱟᱭᱢᱟᱨᱤ ᱵᱤᱨᱫᱟᱹᱜᱟᱲ ᱨᱮ ᱚᱞᱚᱜ ᱯᱟᱲᱦᱟᱣ ᱨᱮᱭᱟᱜ ᱚᱱᱩᱢᱳᱫᱚᱱ ᱮᱢᱛᱮ ᱵᱚᱲᱦᱮᱭᱮᱱᱟ ᱥᱚᱨᱠᱟᱨ᱾ ᱟᱫᱚ ᱵᱟᱵᱚᱱ ᱵᱟᱛᱟᱣᱟ᱾ ᱟᱫᱚ ᱵᱟᱵᱚᱱ ᱵᱟᱛᱟᱣᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱚᱱᱱᱟᱭ ᱚᱛᱛᱟᱪᱟᱨᱮᱨ ᱵᱤᱨᱩদ্ধে ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ লড়ছেই লড়বে। অন্যায় অত্যাচারের বিরুদ্ধে ভারত জাকাত মাঝি পারগানা মহল লড়ছেই লড়বে। আদিবাসীদের ন্যায় ন্যায্যের দাবিতে ভারত জাকাত মাঝি পারগানা মহল লড়ছেই লড়বে। ভারত জাকাত মাঝি পারগানা মহল জিতবে। ᱵᱤᱞᱚᱢ ᱛᱮ ᱧᱟᱢ ᱟᱠᱟᱱ ᱠᱷᱚᱵᱚᱨ ᱨᱮ ᱵᱟᱲᱟᱭ ᱟᱠᱟᱱᱟ, ᱳᱰᱤᱥᱟ ᱯᱚᱱᱚᱛ ᱨᱮ ᱢᱤᱫ ᱡᱩᱞᱩᱜ ᱤᱯᱤᱞ ᱮ ᱦᱚᱥᱚᱨ ᱟᱠᱟᱱᱟ᱾ ᱥᱟᱱᱛᱟᱲ ᱥᱟᱶᱛᱟ ᱨᱮ ᱟᱹᱰᱤᱜᱟᱱ ᱮᱱᱮᱢ ᱮ ᱫᱚᱦᱚ ᱦᱚᱴᱚ ᱟᱠᱟᱫᱟ᱾ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱨᱚᱥᱜᱳᱵᱤᱱᱫᱚᱯᱩᱨ ᱵᱞᱚᱠ ᱯᱟᱨᱩᱱᱤ ᱟᱛᱳ ᱨᱮᱱ ᱧᱩᱢ ᱩᱨᱩᱢ ᱥᱟᱶᱛᱟ ᱥᱩᱥᱟᱹᱨᱤᱭᱟᱹ ᱠᱟᱨᱛᱤᱠ ᱴᱩᱰᱩ ᱫᱚ ᱯᱟᱨᱚᱢᱮᱱ ᱥᱟᱹᱜᱩᱱ ᱢᱟᱦᱟ ᱦᱤᱞᱳᱜ ᱢᱚᱴᱷᱮ 50 ᱥᱮᱨᱢᱟ ᱩᱢᱮᱨ ᱨᱮᱜᱮ ᱡᱤᱣᱤ ᱵᱟᱹᱛᱤ ᱤᱬᱤᱡ ᱮᱱ ᱛᱟᱭᱟ᱾ ᱩᱱᱤ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱵᱞᱚᱠ ᱯᱟᱨᱥᱮᱛ ᱮ ᱛᱟᱦᱮᱸ ᱠᱟᱱᱟ᱾ ᱪᱚᱞᱚ ᱮᱱᱠᱷᱟᱱ ᱠᱟᱨᱛᱤᱠ ᱴᱩᱰᱩ ᱞᱟᱹᱭᱛᱮ ᱚᱱᱟ ᱮᱞᱟᱠᱟ ᱨᱮᱱ ᱦᱚᱲ ᱠᱚ ᱪᱮᱫ ᱠᱚ ᱢᱮᱱ ᱮᱫᱟ, ᱟᱸᱡᱚᱢ ᱞᱮᱜᱮ ᱵᱚᱱ᱾ ᱢᱟᱥᱮ ᱜᱚᱢᱠᱮ, ᱟᱵᱤᱱᱟᱜ ᱩᱯᱨᱩᱢ? ᱯᱷᱟᱹᱜᱩ ᱦᱟᱸᱥᱫᱟ᱾ ᱟᱹᱵᱤᱱ ᱫᱚ ᱚᱠᱟ ᱯᱚᱫᱽ ᱨᱮ ᱦᱟᱸᱜ ᱢᱮᱱᱟᱜ ᱵᱤᱱᱟ ᱱᱤᱛᱚᱜ? ᱟᱹᱞᱤᱧ ᱫᱚ ᱱᱤᱛᱚᱜ ᱫᱚ ᱵᱤᱡᱮᱯᱤ ᱯᱟᱨᱴᱤ ᱨᱮ ᱢᱮᱱᱟᱜ ᱞᱤᱧᱟ᱾ ᱟᱫᱚ ᱠᱟᱨᱛᱤᱠ ᱵᱟᱹᱵᱩ ᱛᱮᱞᱮ ᱫᱚ ᱟᱹᱰᱤ ᱥᱤᱱᱤᱭᱚᱨᱟᱭ ᱟᱹᱞᱤᱧ ᱠᱷᱚᱱ ᱫᱚ, ᱢᱮᱱᱠᱷᱟᱱ ᱟᱹᱰᱤ ᱡᱚᱴᱟᱣ, ᱟᱹᱰᱤ ᱥᱨᱚᱫᱷᱟ᱾ 99 ᱢᱚᱥᱤᱦᱟ ᱨᱮᱭᱟᱜ ᱢᱚᱦᱟᱵᱟᱛᱛᱟ ᱥᱚᱢᱚᱭ ᱨᱮ ᱢᱤᱫ ᱨᱮᱞᱤᱧ ᱛᱟᱦᱮᱸᱭᱟ᱾ ᱟᱨ ᱱᱚᱝᱠᱟ ᱯᱚᱞᱤᱴᱤᱠᱟᱞ ᱡᱚᱴᱟᱣ ᱡᱷᱟᱲᱠᱷᱚᱸᱰ ᱢᱩᱠᱛᱤ ᱢᱳᱨᱪᱟ ᱨᱮ ᱟᱹᱰᱤ ᱫᱤᱱ ᱢᱤᱫ ᱛᱮᱞᱮ ᱠᱟᱹᱢᱤ ᱟᱠᱟᱫᱼᱟ᱾ ᱟᱹᱰᱤ ᱨᱚᱠᱚᱢ ᱠᱟᱹᱦᱱᱤ ᱢᱮᱱᱟᱜᱼᱟ ᱟᱡ ᱥᱟᱞᱟᱜ᱾ ᱟᱨ ᱟᱹᱰᱤ ᱰᱮᱰᱤᱠᱮᱴᱮᱰ ᱣᱟᱨᱠᱟᱨ ᱠᱟᱱᱟᱭ᱾ ᱟᱨ ᱢᱤᱫᱴᱤᱡ ᱵᱮᱥᱴ, ᱢᱤᱫᱴᱤᱡ ᱥᱚᱢᱟᱡᱽ ᱥᱮᱵᱤ ᱠᱟᱱᱟᱭ᱾ ᱟᱨ ᱩᱱᱤ ᱱᱚᱝᱠᱟ ᱵᱤᱪᱟᱹᱨ ᱛᱟᱦᱮᱸ ᱠᱟᱱ ᱛᱟᱭᱟ, ᱱᱟ ᱚᱠᱚᱭ ᱵᱤᱡᱮᱯᱤ, ᱚᱠᱚᱭ ᱡᱷᱟᱲᱠᱷᱚᱸᱰ, ᱚᱠᱚᱭ ᱠᱚᱝᱜᱨᱮᱥ, ᱚᱠᱚᱭ ᱵᱤᱡᱮᱰᱤ, ᱚᱱᱟ ᱵᱤᱪᱟᱹᱨ ᱵᱟᱝ ᱛᱟᱦᱮᱸ ᱠᱟᱱ ᱛᱟᱭᱟ᱾ ᱟᱡᱟᱜ ᱫᱚ ᱛᱟᱦᱮᱸ ᱠᱟᱱᱟ ᱢᱟᱹᱱᱢᱤ ᱠᱚᱣᱟᱜ ᱵᱤᱪᱟᱹᱨ᱾ ᱟᱡᱟᱜ ᱢᱚᱱᱮᱨᱮ ᱱᱚᱝᱠᱟ ᱛᱟᱦᱮᱸ ᱠᱟᱱᱟ᱾ ᱤᱧ ᱡᱚᱠᱷᱚᱱ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱱᱮᱛᱨᱩᱛᱛᱚᱧ ᱤᱫᱤᱭᱮᱫ ᱛᱟᱦᱮᱸᱫ, ᱴᱷᱤᱠ 2 ᱥᱟᱞ ᱢᱟᱲᱟᱝ ᱠᱷᱚᱱ, ᱩᱱ ᱡᱚᱠᱷᱟ ᱡᱷᱟᱲᱠᱷᱚᱸᱰ ᱢᱩᱠᱛᱤ ᱢᱳᱨᱪᱟ ᱥᱚᱢᱚᱭ ᱥᱨᱳᱛ ᱤᱫᱤ ᱠᱟᱛᱮ ᱠᱮᱪᱟᱜ ᱠᱮᱪᱟᱜ ᱮᱱᱟ ᱥᱚᱝᱜᱚᱴᱷᱚᱱ᱾ ᱩᱱ ᱡᱚᱠᱷᱟ ᱠᱟᱨᱛᱤᱠ ᱵᱟᱹᱵᱩ ᱱᱚᱣᱟ ᱵᱞᱚᱠ ᱨᱮ ᱡᱚᱠᱷᱚᱱᱤᱧ ᱥᱚᱝᱜᱚᱴᱷᱚᱱᱮᱫ ᱛᱟᱦᱮᱸᱫ, ᱦᱚᱲ ᱵᱟᱠᱚ ᱧᱟᱢᱚᱜ ᱠᱟᱱ ᱛᱟᱦᱮᱸᱫ᱾ ᱡᱚᱜᱟ ᱵᱟᱹᱵᱩ ᱢᱮᱱᱟᱭᱟ ᱢᱟᱨᱮ ᱥᱚᱨᱯᱚᱧᱪ᱾ ᱟᱫᱚ ᱱᱩᱠᱩ ᱠᱚ ᱤᱫᱤ ᱠᱟᱛᱮ ᱡᱚᱠᱷᱚᱱ ᱥᱚᱝᱜᱚᱴᱷᱚᱱᱤᱧ ᱠᱚᱨᱟᱣᱮᱫ ᱛᱟᱦᱮᱸᱫ, ᱩᱱ ᱡᱚᱠᱷᱟ ᱠᱟᱨᱛᱤᱠ ᱵᱟᱹᱵᱩ ᱥᱚᱝᱜᱚᱴᱷᱚᱱ ᱵᱟᱦᱨᱮ ᱨᱮ ᱛᱟᱦᱮᱸ ᱠᱟᱛᱮ ᱤᱧ ᱡᱮᱛᱠᱤ ᱥᱟᱨᱦᱟᱣᱤᱧ ᱠᱟᱱ ᱛᱟᱦᱮᱸᱫ ᱟᱨ ᱡᱟᱦᱟᱸᱭ ᱜᱚᱲᱚᱣᱟᱹᱧ ᱠᱟᱱ ᱛᱟᱦᱮᱸᱫ, ᱚᱱᱟ ᱜᱚᱲᱚ ᱢᱟ ᱟᱹᱰᱤ ᱵᱤᱨᱚᱲ ᱠᱟᱛᱷᱟ ᱢᱮᱱᱟᱜᱼᱟ᱾ ᱟᱨ ᱟᱹᱰᱤ ᱨᱚᱠᱚᱢ ᱥᱳᱥᱤᱭᱟᱞ ᱠᱟᱹᱢᱤ ᱨᱮ ᱡᱚᱴᱟᱣ ᱟᱨ ᱚᱱᱟ ᱵᱷᱤᱛᱤᱨ ᱨᱮ ᱡᱚᱦᱲᱟᱣ, ᱚᱱᱟ ᱢᱟ ᱟᱞᱟᱜᱽ ᱠᱟᱛᱷᱟ ᱢᱮᱱᱟᱜᱼᱟ᱾ ᱢᱮᱱᱠᱷᱟᱱ ᱢᱟᱹᱱᱢᱤ ᱦᱤᱥᱟᱹᱵ ᱛᱮ ᱱᱩᱭ ᱞᱮᱠᱟᱱ ᱜᱚᱢᱠᱮ ᱵᱚᱱ ᱧᱟᱢ ᱫᱟᱲᱮ ᱠᱤᱱᱟ ᱥᱮ ᱵᱟᱝᱟ? ᱱᱩᱭ ᱞᱮᱠᱟᱱ ᱜᱚᱢᱠᱮ ᱱᱤᱛᱚᱜᱟᱜ ᱥᱚᱢᱚᱭ ᱨᱮᱫᱚ ᱱᱚᱣᱟ ᱵᱞᱚᱠ ᱨᱮ ᱟᱨ ᱧᱟᱢ ᱫᱚ ᱵᱚᱫᱷᱮ ᱠᱚᱥᱴᱚ ᱜᱮᱭᱟ᱾ ᱟᱨᱦᱚᱸ ᱛᱤᱱᱟᱹᱜ ᱥᱟᱞ ᱯᱚᱨᱮ ᱱᱚᱝᱠᱟᱱ ᱦᱚᱲ ᱠᱚ ᱡᱟᱱᱟᱢᱚᱜᱼᱟ ᱟᱨ ᱱᱚᱝᱠᱟᱱ ᱠᱩᱠᱢᱩ, ᱱᱚᱝᱠᱟᱱ ᱩᱭᱦᱟᱹᱨ ᱦᱚᱲᱟᱜ ᱛᱟᱦᱮᱱᱟ, ᱚᱱᱠᱟ ᱫᱚ ᱠᱷᱩᱵ ᱠᱚᱢ ᱵᱤᱪᱟᱹᱨ ᱫᱷᱟᱨᱟ ᱦᱚᱲ ᱠᱚ ᱧᱟᱢᱚᱜᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱢᱚᱝᱜᱚᱞ ᱦᱟᱸᱥᱫᱟ᱾ ᱛᱚ, ᱱᱩᱠᱤᱱ ᱡᱮ ᱵᱚᱸᱜᱟ ᱛᱟᱞᱟᱭᱮᱱᱟ ᱠᱤᱱ, ᱱᱩᱠᱤᱱᱟᱜ ᱤᱫᱤ ᱠᱟᱛᱮ ᱟᱹᱵᱤᱱ ᱠᱟᱹᱴᱤᱡ ᱪᱩᱞᱩᱝ ᱡᱷᱟᱹᱞ ᱧᱚᱜ ᱛᱮ ᱞᱟᱹᱭ ᱵᱤᱱ᱾ ᱟᱨ ᱱᱩᱠᱤᱱ ᱫᱚ ᱱᱟᱜ, ᱱᱩᱠᱤᱱᱟᱜ ᱧᱩᱛᱩᱢ ᱫᱚ ᱠᱟᱨᱛᱤᱠ ᱪᱚᱱᱫᱨᱚ ᱴᱩᱰᱩ᱾ ᱱᱩᱠᱤᱱ ᱫᱚ ᱪᱷᱟᱛᱨᱚ ᱡᱤᱵᱚᱱ ᱠᱷᱚᱱ ᱜᱮ ᱨᱮᱸᱜᱮᱡ ᱚᱨᱮᱡ ᱦᱚᱲ ᱞᱟᱹᱜᱤᱫ ᱠᱤᱱ ᱥᱚᱝᱜᱨᱟᱢ ᱟᱹᱜᱩ ᱟᱠᱟᱫᱼᱟ᱾ 1983 ᱢᱚᱥᱤᱦᱟ ᱠᱷᱚᱱᱟᱜ ᱪᱷᱟᱛᱨᱚ ᱡᱤᱵᱚᱱ ᱨᱮ ᱢᱟᱲᱟᱝ ᱯᱨᱚᱛᱷᱚᱢ ᱠᱤᱱ ᱥᱟᱹᱢᱤᱞ ᱮᱱᱟ ᱟᱡᱥᱩ᱾ ᱟᱡᱥᱩ ᱤᱱᱟᱹ ᱛᱟᱭᱚᱢ ᱛᱟᱭᱚᱢ ᱛᱮ ᱥᱚᱠᱨᱤᱭᱚ ᱨᱟᱡᱽᱱᱤᱛᱤ ᱵᱷᱤᱛᱤᱨ ᱨᱮᱠᱤᱱ ᱵᱚᱞᱚ ᱦᱮᱡ ᱮᱱᱟ᱾ ᱥᱚᱠᱨᱤᱭᱚ ᱨᱟᱡᱽᱱᱤᱛᱤ ᱵᱷᱤᱛᱤᱨ ᱨᱮ ᱟᱹᱠᱤᱱᱟᱜ ᱡᱤᱵᱚᱱ ᱨᱮ ᱡᱮᱞ ᱦᱚᱸᱠᱤᱱ ᱪᱟᱞᱟᱣ ᱟᱠᱟᱱᱟ᱾ ᱱᱩᱠᱩ ᱨᱮᱸᱜᱮᱡ ᱚᱨᱮᱡ ᱦᱚᱲ ᱞᱟᱹᱜᱤᱫ, ᱨᱮᱸᱜᱮᱡ ᱚᱨᱮᱡ ᱦᱚᱲ ᱞᱟᱹᱜᱤᱫ ᱚᱠᱚᱭ ᱫᱩᱠ ᱨᱮ, ᱚᱠᱚᱭ ᱨᱮ ᱵᱤᱯᱚᱫ ᱨᱮ ᱯᱟᱲᱟᱣᱮᱱᱟᱭ, ᱩᱱᱠᱤᱱ ᱞᱟᱹᱜᱤᱫ ᱛᱷᱟᱱᱟ, ᱠᱳᱨᱴ, ᱠᱟᱹᱪᱷᱟᱹᱨᱤ, ᱚᱱᱟ ᱨᱮᱦᱚᱸ ᱠᱤᱱ ᱞᱟᱹᱲᱦᱟᱹᱭ ᱠᱤᱱ ᱛᱟᱦᱮᱸ ᱠᱟᱱᱟ, ᱥᱟᱹᱢᱤᱞ ᱠᱤᱱ ᱛᱟᱦᱮᱸ ᱠᱟᱱᱟ᱾ ᱛᱮᱬᱩ ᱩᱱᱠᱩ ᱠᱚ ᱛᱩᱞᱩᱡ ᱟᱹᱰᱤ ᱱᱟᱯᱟᱭ ᱠᱤᱱ ᱠᱟᱹᱢᱤ ᱤᱫᱤ ᱟᱠᱟᱫᱼᱟ᱾ ᱚᱱᱟᱛᱮ ᱛᱮᱦᱮᱧ ᱩᱭᱦᱟᱹᱨ ᱦᱤᱡᱩᱜ ᱠᱟᱱᱟ, ᱡᱚᱛᱚ ᱦᱚᱲᱟᱜ ᱢᱮᱫ ᱨᱮ ᱢᱮᱫ ᱫᱟᱜ ᱡᱚᱨᱚᱜ ᱠᱟᱱᱟ᱾ ᱚᱱᱟᱜᱮ ᱛᱮᱦᱮᱧ ᱱᱚᱣᱟ ᱟᱹᱛᱩ ᱨᱮᱦᱚᱸ ᱟᱨ ᱱᱚᱣᱟ ᱥᱟᱨᱟ ᱱᱚᱣᱟ ᱟᱞᱮ ᱨᱟᱥᱜᱚᱵᱤᱱᱫᱯᱩᱨ ᱵᱞᱚᱠ ᱨᱮ ᱡᱚᱛᱚ ᱦᱚᱲ ᱪᱤᱱᱛᱟᱹ ᱨᱮᱠᱚ ᱯᱟᱲᱟᱣ ᱟᱠᱟᱱᱟ᱾ ᱱᱩᱠᱤᱱ ᱠᱤᱱ ᱵᱚᱸᱜᱟ ᱛᱟᱞᱟᱭᱮᱱ ᱫᱚ ᱛᱤᱱᱟᱹᱜ ᱫᱩᱠ ᱵᱩᱡᱷᱟᱹᱜ ᱠᱟᱱᱟ? ᱱᱩᱠᱤᱱ ᱵᱚᱸᱜᱟ ᱛᱟᱞᱟ ᱯᱚᱨᱮ ᱯᱨᱟᱭ ᱟᱹᱞᱤᱧ ᱞᱤᱧ ᱵᱷᱟᱹᱵᱤᱭᱮᱫᱼᱟ, ᱱᱚᱣᱟ ᱟᱞᱮ ᱯᱟᱹᱨᱩᱲᱤᱭᱟᱹ ᱟᱹᱛᱩ ᱨᱮᱫᱚ ᱚᱠᱚᱭᱟᱜ ᱚᱲᱟᱜ ᱨᱮᱦᱚᱸ ᱪᱩᱞᱦᱟᱹ ᱨᱮ ᱥᱮᱸᱜᱮᱞ ᱜᱮ ᱵᱟᱭ ᱡᱩᱞ ᱟᱠᱟᱱᱟ᱾ ᱡᱚᱛᱚ ᱜᱮᱠᱚ ᱧᱮᱞᱮ ᱠᱟᱱᱟ ᱠᱟᱨᱛᱤᱠ, ᱠᱟᱨᱛᱤᱠ, ᱠᱟᱨᱛᱤᱠ ᱵᱟᱹᱱᱩᱜ ᱮᱭᱟ᱾ ᱦᱚᱞᱟ ᱜᱮ ᱛᱟᱦᱮᱸ ᱠᱟᱱᱟ ᱱᱟᱯᱟᱭ ᱜᱮ, ᱛᱟᱨᱟᱥᱤᱧ ᱫᱷᱟᱹᱵᱤᱡ, ᱟᱹᱭᱩᱵ ᱫᱷᱟᱹᱵᱤᱡ ᱮ ᱛᱟᱦᱮᱸ ᱠᱟᱱᱟ ᱱᱟᱯᱟᱭ ᱜᱮ, ᱢᱮᱱᱠᱷᱟᱱ ᱥᱮᱛᱟᱜ ᱟᱸᱜᱟ ᱵᱮᱲᱟ ᱛᱮᱠᱷᱟᱱ ᱜᱮ ᱟᱸᱡᱚᱢ ᱠᱮᱜᱼᱟ ᱠᱚ, ᱵᱟᱝ, ᱠᱟᱨᱛᱤᱠ ᱴᱩᱰᱩ ᱵᱟᱹᱱᱩᱜ ᱮᱭᱟ, ᱵᱚᱸᱜᱟ ᱛᱟᱞᱟᱭᱮᱱᱟ ᱠᱤᱱ᱾ ᱡᱚᱛᱚ ᱦᱚᱲᱟᱜ ᱢᱮᱫ ᱨᱮᱜᱮ ᱢᱮᱫ ᱫᱟᱜ ᱡᱚᱨᱚᱜ ᱠᱟᱱᱟ᱾ ᱜᱤᱫᱽᱨᱟᱹ ᱯᱤᱫᱽᱨᱟᱹ ᱴᱷᱮᱱ ᱠᱷᱚᱱ ᱮᱦᱚᱵ ᱠᱟᱛᱮ ᱦᱟᱲᱟᱢ ᱵᱩᱲᱦᱤ ᱠᱚ ᱡᱚᱛᱚ ᱠᱚ ᱦᱤᱡᱩᱜ ᱠᱟᱱᱟ ᱠᱚ, ᱧᱮᱞ ᱤᱫᱤᱭᱮ ᱠᱟᱱᱟ ᱠᱚ᱾ ᱥᱟᱹᱨᱤᱜᱮ ᱦᱚᱞᱟ ᱜᱮ ᱛᱟᱦᱮᱸ ᱠᱟᱱᱟ ᱡᱤᱭᱟᱹᱲ ᱜᱮ, ᱛᱮᱦᱮᱧ ᱜᱮ ᱠᱷᱟᱱ ᱜᱮ ᱵᱟᱹᱱᱩᱜ ᱮᱭᱟ᱾ ᱱᱚᱣᱟ ᱜᱮ ᱟᱹᱰᱤ ᱫᱩᱠ ᱵᱩᱡᱷᱟᱹᱜ ᱠᱟᱱᱟ᱾ ᱳᱰᱤᱥᱟ ᱯᱚᱱᱚᱛ ᱠᱮᱣᱚᱱᱡᱷᱚᱨ ᱡᱮᱞᱟ ᱨᱮᱭᱟᱜ ᱡᱷᱩᱢᱯᱩᱨᱟ ᱵᱞᱚᱠ ᱮᱞᱟᱠᱟ ᱨᱮᱱ ᱦᱚᱲ ᱫᱤᱥᱚᱢ ᱯᱷᱩᱨᱜᱟᱹᱞ ᱠᱟᱛᱮ 75 ᱥᱮᱨᱢᱟ ᱦᱩᱭ ᱯᱟᱨᱚᱢᱮᱱ ᱨᱮᱦᱚᱸ ᱟᱛᱳ ᱥᱟᱶᱛᱮ ᱡᱳᱜᱟᱡᱳᱜᱽ ᱞᱟᱹᱜᱤᱫ ᱱᱟᱯᱟᱭ ᱦᱚᱨ ᱰᱟᱦᱟᱨ ᱵᱟᱹᱱᱩᱜᱼᱟ, ᱵᱟᱹᱱᱩᱜᱼᱟ ᱧᱩᱭ ᱫᱟᱜ ᱨᱮᱭᱟᱜ ᱱᱟᱯᱟᱭ ᱵᱮᱵᱚᱥᱛᱷᱟ, ᱵᱤᱡᱽᱞᱤ ᱵᱟᱹᱛᱤ ᱵᱟᱹᱱᱩᱜ ᱠᱷᱟᱹᱛᱤᱨ ᱧᱩᱛᱟᱹᱛ ᱨᱮᱜᱮ ᱠᱚ ᱛᱟᱦᱮᱱ ᱠᱟᱱᱟ ᱚᱱᱟ ᱟᱛᱳ ᱦᱚᱲ ᱠᱚ᱾ ᱚᱱᱟ ᱮᱞᱟᱠᱟ ᱠᱷᱚᱱᱤ ᱠᱷᱟᱫᱟᱱ ᱛᱮ ᱯᱮᱨᱮᱡ ᱟᱠᱟᱱ ᱨᱮᱦᱚᱸ ᱡᱟᱦᱟᱱ ᱠᱳᱢᱯᱟᱱᱤ ᱯᱟᱦᱴᱟ ᱠᱷᱚᱱ ᱥᱳᱞᱟᱨ ᱢᱟᱨᱥᱟᱞ ᱦᱚᱸ ᱵᱟᱝ ᱠᱚ ᱵᱮᱵᱚᱥᱛᱷᱟ ᱟᱠᱟᱫ ᱠᱚᱣᱟ᱾ ᱥᱚᱨᱠᱟᱨ ᱯᱟᱦᱴᱟ ᱠᱷᱚᱱ ᱚᱱᱟ ᱮᱞᱟᱠᱟ ᱩᱛᱱᱟᱹᱣ ᱨᱮᱭᱟᱜ ᱡᱟᱦᱟᱱ ᱜᱚᱨᱚᱡᱽ ᱵᱟᱝ ᱧᱮᱞ ᱟᱠᱟᱱᱟ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱟᱹᱵᱤᱱᱟᱜ ᱧᱩᱛᱩᱢ ᱟᱨ ᱠᱟᱡᱮ ᱜᱮ? ᱪᱷᱟᱲᱟ ᱢᱩᱸᱰᱟᱹ᱾ ᱟᱪᱪᱷᱟ, ᱱᱤᱭᱟᱹ ᱟᱹᱛᱩ ᱨᱮᱭᱟᱜ ᱧᱩᱛᱩᱢ? ᱟᱹᱛᱩ ᱨᱮ ᱢᱟᱱᱮ ᱞᱮᱠᱲᱟ ᱯᱟᱲᱤ᱾ ᱛᱤᱱᱟᱹᱜ ᱥᱚᱢᱚᱥᱥᱟ ᱟᱵᱚᱣᱟᱜ ᱠᱟᱱᱟ ᱟᱹᱛᱩ ᱨᱮᱭᱟᱜ? ᱟᱹᱛᱩ ᱨᱮ ᱪᱤᱠᱟᱹᱭᱱᱟ, ᱢᱟᱱᱮ ᱟᱞᱮ ᱫᱟᱜ ᱡᱚᱠᱷᱟ ᱚᱥᱩᱵᱤᱫᱷᱟᱜ ᱠᱟᱱᱟ, ᱛᱟᱨᱯᱚᱨᱮ ᱞᱟᱭᱤᱱ ᱢᱮᱱᱟᱜ᱾ ᱞᱟᱭᱤᱱ ᱱᱟᱛᱮ ᱟᱞᱮ ᱵᱚᱦᱩᱛ ᱚᱥᱩᱵᱤᱫᱷᱟ ᱠᱟᱱᱟᱞᱮ᱾ ᱦᱮᱸ᱾ ᱮᱱᱮ ᱚᱱᱟ ᱦᱚᱛᱮᱡ ᱛᱮ ᱢᱟᱱᱮ ᱚᱱᱟ ᱫᱟᱜ ᱚᱱᱟ ᱟᱞᱮ ᱱᱮᱸᱫᱟ ᱨᱮ ᱟᱞᱮ ᱡᱟᱦᱟᱱᱟᱜ ᱠᱤᱪᱷᱩ ᱵᱟᱹᱱᱩᱜ, ᱚᱱᱟ ᱱᱚᱞᱠᱩᱯ ᱢᱟᱱᱮ ᱵᱟᱨᱮ ᱱᱮᱱᱟᱣ ᱨᱟᱹᱯᱩᱫ ᱮᱱ ᱜᱮᱭᱟ ᱦᱤᱥᱟᱹᱵ ᱫᱚ᱾ ᱤᱧ ᱫᱚ ᱵᱟᱨᱭᱟ ᱜᱮ ᱮᱢᱟ ᱠᱟᱱᱟ᱾ ᱟᱫᱚ ᱯᱮᱭᱟ ᱯᱩᱱᱭᱟᱹ ᱴᱷᱟᱹᱭᱤᱱ ᱛᱮᱭᱟᱜ ᱫᱚᱨᱠᱟᱨ ᱢᱮᱱᱟᱜᱼᱟ᱾ ᱟᱪᱪᱷᱟ, ᱢᱟᱭᱱᱤ ᱥᱮᱫ ᱛᱮ ᱱᱮᱱᱟ ᱪᱤᱢᱤᱱ ᱥᱟᱺᱜᱤᱧ ᱟᱹᱛᱩ ᱢᱮᱱᱟᱜᱼᱟ? ᱢᱟᱭᱱᱤ ᱥᱮᱫ ᱛᱮ ᱟᱞᱮ ᱱᱮᱱᱟ ᱟᱞᱮ ᱢᱟᱨᱟᱝ ᱵᱩᱨᱩ, ᱛᱟᱨᱯᱚᱨᱮ ᱱᱟᱛᱮ ᱟᱞᱮᱭᱟᱜ ᱪᱤᱢᱤᱱ ᱥᱟᱺᱜᱤᱧ ᱦᱚᱵᱟ ᱢᱟᱭᱱᱤ ᱥᱮᱫ ᱛᱮ ᱟᱯᱮ ᱟᱹᱛᱩ? ᱢᱟᱭᱱᱤ ᱥᱮᱫ ᱱᱮ ᱟᱞᱮ ᱠᱚᱢ ᱥᱮ ᱠᱚᱢ ᱤᱱᱠᱟᱛᱮ ᱦᱚᱵᱟᱣᱟ 20 ᱦᱚᱸ 2 ᱠᱤᱞᱳᱢᱤᱴᱟᱨ ᱦᱚᱵᱟᱣᱟ᱾ 2 ᱠᱤᱞᱳᱢᱤᱴᱟᱨ ᱦᱚᱵᱟ? ᱦᱚᱵᱟᱣᱟ᱾ ᱟᱪᱪᱷᱟ, ᱱᱮᱱᱟ ᱞᱟᱭᱤᱱ ᱫᱚ ᱪᱩᱭᱞᱮ ᱠᱚ ᱴᱟᱱᱟᱣ ᱠᱟᱫᱟ? ᱞᱟᱭᱤᱱ ᱦᱚᱵᱟᱭᱮᱱ ᱜᱮᱭᱟ ᱯᱮ ᱯᱩᱱ ᱥᱮᱨᱢᱟ᱾ ᱯᱮ ᱯᱩᱱ ᱥᱮᱨᱢᱟ, 5 ᱥᱮᱨᱢᱟ ᱞᱮᱠᱟ ᱦᱚᱵᱟᱣᱟ ᱱᱚᱣᱟ᱾ ᱞᱟᱭᱤᱱ ᱠᱚ ᱴᱟᱱᱟᱣ ᱠᱟᱫᱟ? ᱞᱟᱭᱤᱱ ᱠᱚ ᱴᱟᱱᱟᱣ ᱞᱮᱫ ᱛᱮ ᱠᱩᱱᱴᱩ ᱨᱟᱹᱯᱩᱫ ᱮᱱᱟ᱾ ᱮᱱᱫᱚ ᱟᱫᱚ ᱞᱮ ᱟᱹᱜᱩ ᱠᱮᱫᱮ᱾ ᱮᱱᱫᱚ ᱟᱫᱚ ᱞᱮ ᱫᱚᱲᱟ ᱞᱮ ᱩᱨ ᱠᱮᱫ ᱛᱮ ᱚᱱᱟ ᱫᱟᱨᱮ ᱠᱚ ᱨᱟᱹᱯᱩᱫᱚᱜᱼᱟ ᱢᱮᱱᱛᱮ, ᱟᱫᱚ ᱮᱴᱟᱜ ᱦᱚᱨᱟ ᱞᱮ ᱤᱫᱤ ᱩᱨᱟᱹᱭᱟ ᱢᱮᱱᱛᱮ ᱟᱞᱮ ᱩᱨ ᱩᱨᱟᱹ ᱠᱟᱫᱟ᱾ ᱮᱱᱟᱛᱮ ᱠᱷᱩᱱᱴᱟᱹ ᱠᱚᱞᱮ ᱥᱟᱵ ᱞᱮ ᱟᱹᱜᱩ ᱠᱮᱫᱮ᱾